ᱦᱚᱸ ᱢᱟ ᱫᱤᱥᱚᱢ ᱦᱚᱲ ᱠᱚ, ᱥᱟᱹᱜᱩᱱ ᱟᱛᱟᱝ ᱫᱟᱨᱟᱢ᱾ ᱛᱮᱦᱮᱧ ᱚᱡᱚᱫᱤᱭᱟᱹ ᱵᱩᱨᱩ ᱪᱮᱛᱟᱱ ᱨᱮ ᱡᱟᱦᱟᱸ ᱱᱚᱰᱮ ᱵᱚᱱ ᱧᱮᱞᱮᱜᱼᱟ ᱫᱟᱨᱟᱦᱟᱨᱟ ᱵᱟᱫᱚᱞᱤ ᱨᱤᱥᱳᱨᱴ, ᱱᱚᱣᱟ ᱫᱟᱨᱟᱦᱟᱨᱟ ᱵᱟᱫᱚᱞᱤ ᱨᱤᱥᱳᱨᱴ ᱨᱮ ᱛᱮᱦᱮᱧ ᱟᱞᱮ ᱦᱟᱸᱜ ᱥᱟᱶᱛᱟ ᱮᱵᱷᱮᱱ ᱴᱤᱢ ᱡᱟᱦᱟᱸᱭ ᱞᱮ ᱦᱮᱡ ᱟᱠᱟᱱᱟ, ᱟᱞᱮ ᱛᱮᱦᱮᱧ ᱱᱚᱰᱮ ᱜᱮᱞᱮ ᱛᱟᱦᱮᱱᱟ᱾ ᱟᱨ ᱟᱵᱚ ᱡᱟᱦᱟᱸ ᱵᱷᱤᱰᱤᱭᱳ ᱞᱮ ᱫᱮᱠᱷᱟᱣ ᱟᱵᱚᱱᱟ, ᱱᱚᱣᱟ ᱫᱟᱨᱟᱦᱟᱨᱟ ᱨᱤᱥᱳᱨᱴ ᱨᱮ ᱪᱮᱫ ᱞᱮᱠᱟ ᱥᱩᱡᱳᱜᱽ ᱥᱩᱵᱤᱫᱷᱟ ᱠᱚ ᱢᱮᱱᱟᱜᱼᱟ, ᱥᱟᱱᱟᱢᱟᱜ ᱵᱚᱱ ᱵᱟᱲᱟᱭᱟ᱾ ᱟᱨ ᱱᱚᱣᱟ ᱫᱚ ᱟᱹᱰᱤ ᱢᱟᱨᱟᱝ ᱢᱤᱫ ᱨᱟᱹᱥᱠᱟᱹ ᱨᱮᱱᱟᱜ ᱠᱟᱛᱷᱟ ᱠᱟᱱᱟ, ᱟᱵᱚ ᱥᱟᱱᱛᱟᱲᱟᱜ ᱠᱟᱱᱟ᱾ ᱟᱵᱚ ᱥᱟᱱᱛᱟᱲ ᱜᱮ ᱱᱚᱰᱮ ᱱᱩᱭ ᱵᱮᱱᱟᱣ ᱟᱠᱟᱫᱼᱟ, ᱡᱟᱦᱟᱸ ᱫᱚ ᱵᱟᱢᱱᱤ ᱡᱷᱟᱨᱱᱟ ᱡᱟᱯᱟᱜ ᱨᱮᱜᱮ ᱱᱚᱣᱟ ᱡᱟᱦᱟᱸ ᱵᱟᱢᱱᱤ ᱜᱨᱟᱢ ᱢᱮᱱᱟᱜᱼᱟ, ᱱᱚᱣᱟ ᱵᱟᱢᱱᱤ ᱜᱨᱟᱢ ᱨᱮᱜᱮ ᱱᱚᱣᱟ ᱫᱟᱨᱟᱦᱟᱨᱟ ᱨᱤᱥᱳᱨᱴ ᱵᱮᱱᱟᱣ ᱟᱠᱟᱱᱟ, ᱡᱟᱦᱟᱸ ᱫᱚ ᱫᱟᱨᱟᱦᱟᱨᱟ ᱵᱟᱫᱚᱞᱤ ᱨᱤᱥᱳᱨᱴ᱾ ᱱᱚᱜᱼᱚᱭ ᱵᱚᱱ ᱧᱮᱞᱮᱫᱼᱟ, ᱱᱚᱜᱼᱚᱭ ᱡᱟᱦᱟᱸ ᱞᱮᱠᱟ ᱵᱚᱱ ᱧᱮᱞᱮᱫᱼᱟ, ᱡᱟᱦᱟᱸ ᱞᱮᱠᱟ ᱥᱤᱱᱟᱨᱤ ᱡᱟᱦᱟᱸ ᱢᱮᱱᱟᱜᱼᱟ, ᱯᱩᱨᱟᱹ ᱵᱩᱨᱩ ᱠᱚᱪᱟᱨᱮ, ᱦᱟᱱᱟ ᱵᱩᱨᱩ ᱱᱚᱣᱟ ᱵᱩᱨᱩ ᱫᱟᱱᱟᱝ ᱨᱮ, ᱚᱱᱟ ᱞᱚᱯᱟᱜ ᱨᱮᱜᱮ ᱱᱚᱣᱟ ᱡᱟᱦᱟᱸ ᱵᱟᱫᱚᱞᱤ ᱫᱟᱨᱟᱦᱟᱨᱟ ᱨᱤᱥᱳᱨᱴ ᱥᱮ ᱫᱟᱨᱟᱦᱟᱨᱟ ᱵᱟᱫᱚᱞᱤ ᱨᱤᱥᱳᱨᱴ ᱵᱮᱱᱟᱣ ᱟᱠᱟᱱᱟ᱾ ᱛᱚ ᱥᱟᱱᱟᱢ ᱫᱤᱥᱚᱢ ᱦᱚᱲ, ᱟᱵᱚ ᱵᱷᱤᱛᱤᱨ ᱥᱮᱱ ᱥᱮᱱᱚᱜ ᱟᱵᱚᱱ, ᱡᱟᱦᱟᱸ ᱟᱵᱚ ᱥᱟᱶᱛᱟ ᱮᱵᱷᱮᱱ ᱴᱤᱢ ᱵᱚᱱ ᱦᱮᱡ ᱟᱠᱟᱱᱟ, ᱚᱸᱰᱮ ᱵᱚᱱ ᱛᱟᱦᱮᱱᱟ ᱟᱨ ᱥᱟᱱᱟᱢᱟᱜ ᱤᱧ ᱫᱮᱠᱷᱟᱣ ᱟᱵᱚᱱᱟ ᱪᱮᱫ ᱠᱟᱱᱟ ᱵᱟᱝ ᱠᱟᱱᱟ᱾ ᱟᱨ ᱡᱟᱦᱟᱸ ᱱᱚᱰᱮ ᱜᱚᱢᱠᱮ ᱠᱚ ᱢᱮᱱᱟᱜ ᱠᱚᱣᱟ, ᱱᱩᱠᱩ ᱟᱹᱰᱤ ᱵᱮᱥ ᱟᱠᱚ, ᱟᱹᱰᱤ ᱱᱟᱯᱟᱭ ᱟᱠᱚ ᱢᱮᱱᱛᱮ ᱞᱟᱹᱭ ᱦᱚᱪᱚ ᱟᱠᱟᱫᱼᱟ ᱠᱚ, ᱥᱮ ᱟᱞᱮ ᱞᱮ ᱯᱷᱳᱱ ᱛᱮᱦᱚᱸ ᱞᱮ ᱠᱚᱱᱴᱟᱠᱴ ᱠᱟᱜᱼᱟ᱾ ᱛᱚ ᱧᱟᱯᱟᱢ ᱟᱵᱚᱱ, ᱨᱚᱯᱚᱲ ᱟᱵᱚᱱ ᱟᱨ ᱩᱱᱠᱩ ᱠᱚᱣᱟᱜ ᱥᱟᱱᱟᱢ ᱠᱟᱛᱷᱟ ᱵᱚᱱ ᱟᱸᱡᱚᱢ ᱥᱟᱸᱜᱮᱭᱟ᱾ ᱛᱚ ᱫᱤᱥᱚᱢ ᱦᱚᱲ, ᱪᱚᱞᱚ ᱵᱚᱱ ᱵᱷᱤᱛᱤᱨ ᱥᱮᱱ ᱜᱮ᱾ ᱡᱟᱦᱟᱸ ᱫᱚ ᱰᱤ ᱰᱤᱦᱟᱹ ᱠᱷᱚᱡ ᱥᱟᱶᱛᱟ ᱮᱵᱷᱮᱱ ᱮ ᱥᱮᱴᱮᱨ ᱟᱠᱟᱱᱟ, ᱡᱟᱦᱟᱸ ᱫᱚ ᱟᱵᱚᱣᱟᱜ ᱟᱜᱟᱢᱟᱱᱟᱜ ᱱᱟᱜᱟᱢᱟᱱᱟᱜ ᱴᱷᱟᱶ, ᱢᱮᱱᱫᱚ ᱚᱡᱚᱫᱤᱭᱟᱹ ᱵᱩᱨᱩ᱾ ᱡᱟᱦᱟᱸ ᱚᱡᱚᱫᱤᱭᱟᱹ ᱵᱩᱨᱩ ᱫᱚ ᱟᱵᱚ ᱥᱟᱱᱛᱟᱲ ᱥᱟᱶᱛᱟ ᱨᱮᱱᱟᱜ ᱥᱮᱨᱣᱟ ᱨᱮ ᱥᱮ ᱥᱮᱨᱮᱧ ᱫᱩᱨᱟᱹᱝ ᱨᱮᱦᱚᱸ ᱜᱟᱜ ᱜᱟᱵᱟᱱ ᱢᱮᱱᱟᱜᱼᱟ ᱱᱚᱰᱮᱱᱟᱜ ᱠᱟᱛᱷᱟ ᱠᱚ᱾ ᱢᱮᱱᱠᱷᱟᱱ ᱚᱱᱟᱜᱮ ᱵᱤᱨ ᱵᱩᱨᱩ ᱢᱟᱜ ᱥᱟᱯᱷᱟ ᱠᱟᱛᱮᱫ ᱟᱹᱰᱤᱜᱟᱱ ᱟᱹᱫᱤᱵᱟᱹᱥᱤ ᱠᱚ ᱱᱚᱰᱮ ᱢᱮᱱᱟᱜ ᱠᱚᱣᱟ᱾ ᱟᱫᱚ ᱚᱱᱟ ᱡᱟᱭᱜᱟ ᱨᱮᱜᱮ ᱛᱮᱦᱮᱧ ᱟᱞᱮ ᱞᱮ ᱦᱮᱡ ᱟᱠᱟᱱᱟ ᱥᱟᱶᱛᱟ ᱮᱵᱷᱮᱱ ᱴᱤᱢ, ᱡᱟᱦᱟᱸ ᱫᱚ ᱱᱚᱣᱟ ᱡᱟᱭᱜᱟ ᱨᱮ ᱥᱮᱴᱮᱨ ᱮᱱᱟᱞᱮ, ᱢᱮᱱᱠᱷᱟᱱ ᱱᱚᱰᱮ ᱡᱟᱦᱟᱸ ᱢᱤᱫ ᱡᱟᱭᱜᱟ ᱢᱮᱱᱟᱜᱼᱟ, ᱫᱟᱨᱟᱦᱟᱨᱟ ᱵᱟᱫᱚᱞᱤ ᱨᱤᱥᱳᱨᱴ᱾ ᱦᱳᱭ, ᱛᱚ ᱥᱟᱱᱟᱢ ᱫᱤᱥᱚᱢ ᱦᱚᱲ ᱠᱚ, ᱟᱯᱮ ᱱᱚᱰᱮ ᱯᱮ ᱧᱮᱞᱮᱫᱼᱟ, ᱛᱮᱦᱮᱧ ᱡᱟᱦᱟᱸ ᱛᱤᱱᱟᱹᱜ ᱥᱟᱶᱛᱟ ᱮᱵᱷᱮᱱ ᱴᱤᱢ ᱢᱮᱱᱟᱜ ᱞᱮᱭᱟ, ᱡᱟᱦᱟᱸᱭ ᱜᱮ ᱱᱚᱝᱠᱟ ᱱᱚᱣᱟ ᱚᱡᱚᱫᱤᱭᱟᱹ ᱵᱩᱨᱩ ᱛᱮᱠᱚ ᱦᱤᱡᱩᱜ ᱠᱟᱱᱟ, ᱦᱚᱲᱢᱚ ᱡᱤᱣᱤ ᱞᱟᱸᱜᱟ ᱛᱷᱟᱠᱟᱣ ᱠᱟᱛᱮᱫ, ᱡᱟᱦᱟᱸᱭ ᱜᱮ ᱱᱚᱣᱟ ᱥᱮᱸᱫᱽᱨᱟ ᱢᱟᱠᱚ ᱥᱮᱸᱫᱽᱨᱟᱭᱮᱫ ᱜᱮ ᱵᱚᱪᱷᱚᱨ ᱫᱤᱱ ᱨᱮ ᱢᱤᱫ ᱫᱷᱟᱣ, ᱢᱮᱱᱠᱷᱟᱱ ᱚᱱᱟ ᱞᱮᱠᱟᱛᱮ ᱦᱚᱸ ᱡᱟᱦᱟᱸᱭ ᱴᱩᱨᱤᱥᱴ ᱞᱮᱠᱟᱛᱮ ᱠᱚ ᱦᱤᱡᱩᱜ ᱠᱟᱱᱟ, ᱥᱮ ᱱᱚᱰᱮ ᱟᱠᱚ ᱱᱚᱣᱟ ᱠᱚ ᱧᱮᱞ ᱞᱮᱠᱟᱛᱮ, ᱫᱟᱬᱟᱱ ᱞᱮᱠᱟᱛᱮ ᱠᱚ ᱦᱤᱡᱩᱜ ᱠᱟᱱᱟ᱾ ᱡᱟᱦᱟᱸ ᱛᱤᱱ ᱢᱟᱨᱟᱝ ᱵᱩᱨᱩ ᱢᱮᱱᱟᱜᱼᱟ, ᱵᱩᱨᱩ ᱫᱚ ᱟᱹᱰᱤ ᱢᱟᱨᱟᱝ ᱜᱮᱭᱟ᱾ ᱟᱫᱚ ᱚᱱᱟ ᱠᱷᱟᱹᱛᱤᱨ ᱟᱢ ᱡᱩᱫᱤ ᱧᱩᱛ ᱧᱤᱫᱟᱹ ᱚᱠᱟᱨᱮᱢ ᱛᱟᱦᱮᱱᱟ, ᱚᱠᱟᱨᱮᱢ ᱡᱚᱢ ᱧᱩᱭᱟ, ᱚᱱᱟ ᱠᱷᱟᱹᱛᱤᱨ ᱟᱵᱚ ᱥᱟᱱᱛᱟᱲ ᱜᱮ ᱱᱚᱣᱟ ᱚᱡᱚᱫᱤᱭᱟᱹ ᱵᱩᱨᱩ ᱪᱮᱛᱟᱱ ᱨᱮ ᱱᱚᱣᱟ ᱵᱟᱫᱚᱞᱤ ᱫᱟᱨᱟᱦᱟᱨᱟ ᱨᱤᱥᱳᱨᱴ ᱢᱤᱫᱴᱮᱱ ᱮ ᱵᱮᱱᱟᱣ ᱟᱠᱟᱫᱼᱟ᱾ ᱟᱹᱰᱤ ᱱᱟᱯᱟᱭ, ᱟᱹᱰᱤ ᱪᱚᱨᱚᱠᱟ᱾ ᱟᱫᱚ ᱱᱚᱝᱠᱟᱱᱟᱜ ᱡᱟᱭᱜᱟ ᱨᱮ ᱡᱟᱦᱟᱸ ᱟᱵᱚ ᱟᱭᱢᱟ ᱜᱟᱱ ᱱᱚᱝᱠᱟᱱᱟᱜ ᱥᱮᱨᱮᱧ ᱫᱩᱨᱟᱹᱝ ᱨᱮᱦᱚᱸ ᱡᱟᱦᱟᱸ ᱵᱚᱱ ᱢᱮᱱ ᱜᱮᱭᱟ ᱫᱟᱨᱟᱦᱟᱨᱟ ᱪᱟᱛᱚᱢ ᱚᱲᱟᱜ, ᱥᱟᱹᱨᱤᱜᱮ ᱱᱚᱣᱟ ᱫᱟᱨᱟᱦᱟᱨᱟ ᱪᱟᱛᱚᱢ ᱚᱲᱟᱜ ᱜᱮ ᱢᱮᱱ ᱜᱟᱱᱚᱜᱼᱟ᱾ ᱱᱚᱣᱟ ᱥᱟᱱᱛᱟᱲ ᱦᱚᱯᱚᱱ ᱦᱩᱭ ᱠᱟᱛᱮᱫ, ᱥᱟᱱᱛᱟᱲ ᱥᱟᱶᱛᱟ ᱨᱮᱱ ᱢᱤᱫ ᱜᱚᱢᱠᱮ ᱦᱩᱭ ᱠᱟᱛᱮᱫ ᱱᱚᱣᱟ ᱡᱟᱭᱜᱟ ᱟᱵᱚᱭ ᱵᱮᱱᱟᱣ ᱫᱟᱲᱮ ᱟᱠᱟᱫ ᱵᱚᱱᱟ, ᱡᱮ ᱱᱚᱣᱟ ᱵᱩᱨᱩ ᱨᱮ ᱵᱟᱵᱚᱱ ᱟᱸᱫᱟᱜ ᱛᱟᱣᱟᱜᱚᱜ ᱢᱟ, ᱱᱚᱣᱟ ᱧᱩᱛ ᱧᱤᱫᱟᱹ ᱨᱮ ᱟᱞᱚ ᱵᱚᱱ ᱴᱩᱣᱟᱹᱨ ᱴᱟᱯᱟᱨᱚᱜ ᱢᱟ, ᱚᱱᱟ ᱠᱷᱟᱹᱛᱤᱨ ᱱᱚᱣᱟ ᱫᱟᱨᱟᱦᱟᱨᱟ ᱨᱤᱥᱳᱨᱴ ᱨᱮ ᱟᱞᱮ ᱞᱮ ᱛᱟᱦᱮᱸᱭᱮᱱᱟ᱾ ᱱᱚᱰᱮ ᱟᱹᱰᱤ ᱱᱟᱯᱟᱭ ᱡᱟᱦᱟᱸᱭ ᱜᱚᱢᱠᱮ ᱠᱚ ᱢᱮᱱᱟᱜ ᱠᱚᱣᱟ, ᱮᱠᱫᱚᱢ ᱚᱲᱟᱜ ᱨᱮᱱ ᱜᱤᱫᱽᱨᱟᱹ ᱞᱮᱠᱟ, ᱚᱲᱟᱜ ᱨᱮᱱ ᱵᱚᱭᱦᱟ ᱞᱮᱠᱟ ᱟᱵᱚ ᱠᱚ ᱡᱚᱛᱚᱱ ᱡᱚᱜᱟᱣ ᱵᱚᱱᱟ᱾ ᱟᱨ ᱱᱚᱰᱮ ᱡᱟᱦᱟᱸᱭ ᱜᱚᱢᱠᱮ ᱠᱚ ᱢᱮᱱᱟᱜ ᱠᱚᱣᱟ, ᱡᱟᱦᱟᱸ ᱴᱳᱴᱟᱞ ᱵᱩᱨᱩ ᱫᱟᱬᱟᱱ ᱞᱟᱹᱜᱤᱫ ᱡᱟᱦᱟᱸ ᱨᱮᱜᱮ ᱵᱚᱱ ᱪᱟᱞᱟᱜ ᱢᱟ, ᱚᱠᱟᱨᱮ ᱢᱮᱱᱟᱜ ᱛᱟᱵᱚᱱᱟ ᱜᱳᱞ ᱵᱩᱱᱩᱢ, ᱚᱠᱟᱨᱮ ᱢᱮᱱᱟᱜ ᱛᱟᱵᱚᱱᱟ ᱥᱩᱛᱟᱹᱱ ᱴᱟᱺᱰᱤ, ᱚᱠᱟ ᱠᱚᱨᱮ ᱪᱮᱫ ᱠᱚ ᱢᱮᱱᱟᱜ ᱛᱟᱵᱚᱱᱟ ᱟᱜᱟᱢᱟᱱᱟᱜ ᱱᱟᱜᱟᱢᱟᱱᱟᱜ ᱴᱷᱟᱶ, ᱥᱮ ᱚᱠᱟᱨᱮ ᱢᱮᱱᱟᱜ ᱛᱟᱵᱚᱱᱟ ᱫᱟᱹᱣᱲᱟᱹ ᱵᱩᱨᱩ, ᱱᱚᱣᱟ ᱫᱟᱨᱟᱦᱟᱨᱟ ᱵᱟᱫᱚᱞᱤ ᱨᱤᱥᱳᱨᱴ ᱨᱮᱜᱮ ᱱᱚᱰᱮ ᱟᱞᱮ ᱞᱮ ᱛᱟᱦᱮᱸ ᱞᱮᱱᱟ᱾ ᱛᱚ ᱴᱷᱤᱠ ᱜᱮᱭᱟ, ᱢᱟ ᱱᱚᱣᱟ ᱫᱤᱥᱚᱢ ᱦᱚᱸᱞᱮ ᱵᱟᱲᱟᱭ ᱦᱚᱪᱚᱭᱮᱫ ᱵᱚᱱᱟ, ᱥᱟᱸᱜᱮ ᱠᱮ ᱥᱟᱸᱜᱮ ᱱᱚᱰᱮ ᱵᱚᱱ ᱦᱤᱡᱩᱜ ᱢᱟ, ᱡᱟᱦᱟᱸ ᱛᱤᱱᱟᱹᱜ ᱯᱷᱮᱢᱮᱞᱤ ᱠᱚ ᱟᱛᱮᱫ ᱥᱮ ᱡᱟᱦᱟᱸᱭ ᱠᱚ ᱡᱩᱫᱤ ᱚᱱᱠᱟ ᱠᱚ ᱢᱚᱱᱮᱭᱟ ᱡᱮ ᱚᱡᱳᱫᱤᱭᱟᱹ ᱵᱩᱨᱩ ᱫᱟᱬᱟᱱᱤᱧ ᱥᱮᱱᱚᱜᱼᱟ, ᱢᱮᱱᱠᱷᱟᱱ ᱵᱩᱨᱩ ᱦᱮᱡ ᱠᱟᱛᱮᱫ ᱟᱵᱚ ᱚᱠᱟ ᱨᱮᱵᱚᱱ ᱛᱟᱦᱮᱱᱟ ᱵᱟᱵᱚᱱ ᱛᱟᱦᱮᱱᱟ, ᱠᱳᱭ ᱪᱤᱱᱛᱟᱹ ᱨᱮᱱᱟᱜ ᱢᱟᱢᱞᱟ ᱜᱮ ᱵᱟᱹᱱᱩᱜᱼᱟ᱾ ᱚᱠᱚᱭ ᱪᱷᱟᱹᱛᱤᱠᱮᱢ ᱠᱩᱞᱤᱭᱟ, ᱚᱠᱚᱭ ᱫᱤᱠᱩᱢ ᱠᱩᱞᱤᱭᱟ, ᱚᱠᱚᱭ ᱦᱚᱭᱛᱳ ᱩᱲᱤᱥᱥᱟ, ᱟᱥᱟᱢ, ᱡᱷᱟᱲᱠᱷᱚᱸᱰ ᱠᱷᱚᱱ ᱯᱮ ᱦᱤᱡᱩᱜᱼᱟ, ᱦᱚᱭᱛᱳ ᱵᱟᱝᱞᱟ ᱞᱮᱝᱜᱩᱭᱮᱡᱽ ᱵᱟᱯᱮ ᱵᱩᱡᱟ, ᱢᱮᱱᱠᱷᱟᱱ ᱟᱵᱚ ᱥᱟᱱᱛᱟᱲ ᱜᱮ ᱢᱮᱱᱟᱜ ᱠᱚᱣᱟ᱾ ᱠᱚᱱᱴᱟᱠᱴ ᱱᱟᱢᱵᱟᱨ ᱡᱚᱛᱚ ᱜᱮ ᱰᱤᱥᱠᱨᱤᱯᱥᱚᱱ ᱨᱮ ᱮᱢ ᱛᱟᱦᱮᱱᱟ, ᱢᱮᱱᱠᱷᱟᱱ ᱠᱚᱱᱴᱟᱠᱴ ᱛᱟᱵᱚᱱ ᱯᱮ ᱟᱨ ᱱᱚᱣᱟ ᱫᱟᱨᱟᱦᱟᱨᱟ ᱪᱟᱛᱚᱢ ᱚᱲᱟᱜ ᱞᱮᱠᱟᱜᱮ ᱫᱟᱨᱟᱦᱟᱨᱟ ᱵᱟᱫᱚᱞᱤ ᱜᱟᱲ ᱱᱚᱣᱟ ᱨᱤᱥᱳᱨᱴ ᱨᱮᱵᱚᱱ ᱛᱟᱦᱮᱸ ᱫᱟᱲᱮᱭᱟᱜᱼᱟ, ᱧᱤᱫᱟᱹ ᱵᱚᱱ ᱟᱸᱜᱟ ᱫᱟᱲᱮᱭᱟᱜᱼᱟ ᱟᱨ ᱯᱩᱨᱟᱹ ᱟᱵᱚᱣᱟᱜ ᱵᱩᱨᱩ ᱵᱚᱱ ᱵᱷᱤᱡᱤᱴ ᱫᱟᱲᱮᱭᱟᱜᱼᱟ᱾ ᱟᱨ ᱡᱟᱦᱟᱸᱭ ᱜᱚᱢᱠᱮ ᱱᱚᱰᱮ ᱢᱮᱱᱟᱜ ᱠᱤᱱᱟᱹ, ᱱᱩᱠᱤᱱᱟᱜ ᱵᱟᱨ ᱯᱮ ᱯᱚᱫ ᱠᱟᱛᱷᱟ ᱵᱚᱱ ᱟᱸᱡᱚᱢ ᱛᱟᱹᱠᱤᱱᱟ᱾ ᱛᱚ ᱡᱟᱦᱟᱸ ᱞᱮᱠᱟ ᱵᱚᱱ ᱧᱮᱞ ᱠᱮᱜᱼᱟ, ᱡᱟᱦᱟᱸ ᱨᱩᱢ ᱠᱚᱵᱚᱱ ᱧᱮᱞᱮᱫᱼᱟ, ᱥᱟᱱᱟᱢᱟᱜ ᱜᱮ ᱮᱠᱫᱚᱢ ᱳᱠᱮ ᱜᱮᱭᱟ, ᱯᱩᱨᱟᱹ ᱪᱤᱠᱪᱟᱠ ᱜᱮ ᱢᱮᱱᱟᱜᱼᱟ, ᱠᱳᱱᱳ ᱚᱥᱩᱵᱤᱫᱷᱟ ᱵᱟᱝ ᱦᱩᱭᱩᱜᱼᱟ᱾ ᱢᱮᱱᱠᱷᱟᱱ ᱛᱮᱦᱮᱧ ᱡᱟᱦᱟᱸ ᱱᱚᱰᱮ ᱜᱚᱢᱠᱮ ᱵᱚᱱ ᱧᱟᱢ ᱟᱠᱟᱫᱮᱭᱟ, ᱱᱩᱭ ᱦᱚᱸ ᱢᱤᱫ ᱥᱟᱱᱛᱟᱲ ᱠᱟᱱ ᱜᱮᱭᱟᱭ᱾ ᱟᱨ ᱱᱚᱣᱟ ᱨᱤᱥᱳᱨᱴ ᱨᱮᱱ ᱡᱟᱦᱟᱸᱭ ᱢᱟᱹᱞᱤᱠ ᱠᱟᱱᱟᱭ, ᱩᱱᱤ ᱦᱚᱸ ᱥᱟᱱᱛᱟᱲ ᱜᱮ, ᱟᱨ ᱱᱚᱰᱮ ᱡᱟᱦᱟᱸᱭ ᱫᱮᱠᱷᱟ ᱥᱩᱱᱟᱭᱟ, ᱱᱩᱭ ᱦᱚᱸ ᱥᱟᱱᱛᱟᱲ ᱜᱮ᱾ ᱛᱚ ᱠᱟᱹᱴᱤᱡ ᱵᱚᱱ ᱠᱩᱠᱞᱤ ᱨᱚᱯᱚᱲᱚᱜᱼᱟ ᱡᱮ ᱱᱩᱭ ᱜᱚᱢᱠᱮ ᱠᱟᱹᱴᱤᱡ ᱵᱚᱱ ᱠᱩᱞᱤᱭᱮᱭᱟ ᱡᱮ ᱡᱟᱦᱟᱸ ᱫᱚ ᱚᱡᱳᱫᱤᱭᱟᱹ ᱵᱩᱨᱩ ᱨᱟᱠᱟᱵ ᱠᱟᱛᱮᱫ ᱚᱠᱟ ᱥᱮᱱ ᱠᱷᱚᱡ ᱠᱚ ᱦᱮᱡ ᱞᱮᱱᱠᱷᱟᱱ ᱱᱚᱣᱟ ᱫᱟᱨᱟᱦᱟᱨᱟ ᱨᱤᱥᱳᱨᱴ ᱠᱚ ᱧᱟᱢ ᱫᱟᱲᱮᱭᱟᱜᱼᱟ᱾ ᱛᱚ ᱜᱚᱢᱠᱮ, ᱢᱟ ᱯᱳᱭᱞᱳ ᱨᱮ ᱡᱚᱦᱟᱨ, ᱟᱨ ᱠᱟᱹᱴᱤᱡ ᱟᱵᱤᱱᱟᱜ ᱩᱯᱨᱩᱢ ᱱᱟᱥᱮᱱᱟᱜ ᱵᱮᱱ ᱞᱟᱹᱭᱟ᱾ ᱡᱚᱦᱟᱨ ᱜᱮ, ᱟᱹᱞᱤᱧᱟᱜ ᱧᱩᱛᱩᱢ ᱫᱩᱨᱡᱳᱫᱷᱚᱱ ᱦᱮᱢᱵᱨᱚᱢ, ᱟᱨ ᱱᱚᱣᱟ ᱫᱟᱨᱟᱦᱟᱨᱟ ᱨᱤᱥᱳᱨᱴ ᱨᱮ ᱟᱹᱞᱤᱧ ᱜᱮ ᱢᱮᱱᱟᱜ ᱞᱤᱧᱟᱹ ᱦᱟᱸᱜ ᱱᱤᱛ ᱫᱚ᱾ ᱟᱨ ᱱᱚᱰᱮ ᱟᱡᱳᱫᱤᱭᱟᱹ ᱵᱩᱨᱩ ᱦᱤᱡᱩᱜ ᱞᱟᱹᱜᱤᱫ ᱛᱮ ᱟᱵᱚ ᱵᱚᱞᱚᱨᱟᱢᱯᱩᱨ ᱠᱷᱚᱱ ᱡᱩᱫᱤ ᱵᱚᱱ ᱦᱤᱡᱩᱜᱼᱟ ᱵᱟᱜᱽᱢᱩᱱᱰᱤ, ᱵᱟᱜᱽᱢᱩᱱᱰᱤ ᱠᱷᱚᱱ ᱟᱡᱳᱫᱤᱭᱟᱹ, ᱟᱨ ᱱᱚᱛᱮ ᱯᱩᱨᱩᱞᱤᱭᱟᱹ ᱠᱷᱚᱱ ᱥᱤᱨᱠᱟᱹᱵᱟᱹᱫᱽ ᱠᱷᱚᱱ ᱟᱡᱳᱫᱤᱭᱟᱹ᱾ ᱟᱨ ᱱᱚᱣᱟ ᱟᱲᱥᱟ ᱛᱷᱟᱱᱟ ᱞᱮᱠᱟᱛᱮ ᱠᱷᱟᱱ ᱫᱚ ᱱᱚᱰᱮ ᱦᱮᱴᱡᱟᱹᱲᱤ ᱨᱮ ᱯᱷᱮᱰ ᱠᱟᱛᱮᱫ ᱟᱡᱳᱫᱤᱭᱟᱹ ᱵᱩᱨᱩ ᱵᱚᱱ ᱦᱮᱡ ᱫᱟᱲᱮᱭᱟᱜᱼᱟ᱾ ᱦᱳᱭ᱾ ᱟᱫᱚ ᱜᱚᱢᱠᱮ, ᱚᱡᱳᱫᱤᱭᱟᱹ ᱵᱩᱨᱩ ᱢᱟ ᱟᱹᱰᱤ ᱢᱟᱨᱟᱝ ᱜᱮᱭᱟ, ᱟᱞᱮ ᱡᱟᱦᱟᱸ ᱟᱸᱫᱟᱜ ᱛᱟᱣᱟᱜ ᱪᱟᱵᱟᱭᱮᱱᱟᱞᱮ, ᱢᱮᱱᱠᱷᱟᱱ ᱩᱱ ᱢᱟᱨᱟᱝ ᱚᱡᱳᱫᱤᱭᱟᱹ ᱵᱩᱨᱩ ᱨᱮ ᱟᱹᱰᱤᱜᱟᱱ ᱨᱤᱥᱳᱨᱴ ᱢᱮᱱᱟᱜᱼᱟ, ᱢᱮᱱᱠᱷᱟᱱ ᱱᱚᱣᱟ ᱥᱩᱨ ᱥᱩᱯᱩᱨ ᱡᱟᱭᱜᱟ ᱫᱚ ᱪᱮᱫ ᱠᱟᱱᱟ? ᱡᱟᱦᱟᱸ ᱡᱟᱭᱜᱟ ᱛᱮᱠᱚ, ᱡᱟᱦᱟᱸ ᱰᱟᱦᱟᱨ ᱛᱮᱠᱚ ᱦᱤᱡᱩᱜᱼᱟ, ᱱᱚᱣᱟ ᱡᱟᱭᱜᱟ ᱨᱮᱱᱟᱜ ᱧᱩᱛᱩᱢ ᱪᱮᱫ ᱠᱟᱱᱟ? ᱱᱚᱣᱟ ᱫᱚ ᱟᱡᱳᱫᱤᱭᱟᱹ ᱠᱷᱚᱱ ᱢᱩᱨᱜᱩᱢᱟ ᱰᱮᱢ, ᱚᱱᱟ ᱨᱟᱥᱛᱟ ᱢᱮᱱ ᱨᱳᱰ ᱨᱮᱜᱮ ᱢᱮᱱᱟᱜᱼᱟ᱾ ᱟᱨ ᱚᱱᱟ ᱢᱮᱱ ᱨᱳᱰ ᱨᱮᱜᱮ ᱢᱮᱱᱟᱜᱼᱟ ᱱᱚᱣᱟ ᱫᱟᱨᱟᱦᱟᱨᱟ ᱵᱟᱫᱚᱞᱤ ᱨᱤᱥᱳᱨᱴ ᱫᱚ᱾ ᱟᱫᱚ ᱱᱚᱰᱮ ᱧᱮᱞ ᱛᱮᱭᱟᱜ ᱫᱚ ᱦᱟᱸᱜ ᱢᱩᱨᱜᱩᱢᱟ ᱰᱮᱢ, ᱥᱩᱥᱟᱭᱤᱰ ᱯᱚᱭᱮᱱᱴ, ᱚᱱᱟ ᱧᱮᱧᱮᱞ ᱜᱮ ᱱᱚᱣᱟ ᱨᱟᱥᱛᱟ ᱛᱮᱠᱚ ᱪᱟᱞᱟᱜᱼᱟ᱾ ᱟᱪᱪᱷᱟ, ᱟᱪᱪᱷᱟ᱾ ᱦᱳᱭ, ᱟᱸᱡᱚᱢ ᱠᱮᱜᱼᱟ ᱵᱚᱱ, ᱡᱟᱦᱟᱸ ᱫᱚ ᱚᱡᱳᱫᱤᱭᱟᱹ ᱡᱟᱦᱟᱸ ᱦᱤᱞ ᱴᱚᱯ ᱠᱟᱱᱟ, ᱡᱩᱫᱤ ᱚᱱᱠᱟ ᱛᱮᱵᱚᱱ ᱦᱤᱡᱩᱜᱼᱟ ᱟᱵᱚ ᱢᱩᱨᱜᱩᱢᱟ ᱰᱮᱢ, ᱟᱨ ᱡᱟᱦᱟᱸ ᱥᱩᱭᱥᱟᱭᱤᱰ ᱯᱚᱭᱮᱱᱴ ᱢᱮᱱᱟᱜᱼᱟ, ᱱᱚᱰᱮ ᱦᱚᱸ ᱟᱹᱰᱤ ᱜᱟᱱ ᱦᱚᱲ ᱧᱮᱧᱮᱞ ᱠᱚ ᱦᱤᱡᱩᱜᱼᱟ᱾ ᱛᱚ ᱚᱱᱟ ᱡᱟᱦᱟᱸ ᱨᱳᱰ ᱠᱟᱱᱟ, ᱚᱱᱟ ᱨᱳᱰ ᱫᱷᱟᱨᱮ ᱨᱮᱜᱮ ᱫᱟᱨᱟᱦᱟᱨᱟ ᱵᱟᱫᱚᱞᱤ ᱨᱤᱥᱳᱨᱴ ᱱᱚᱰᱮ ᱢᱮᱱᱟᱜᱼᱟ᱾ ᱛᱚ ᱟᱨ ᱱᱚᱰᱮ ᱡᱟᱦᱟᱸ ᱜᱚᱢᱠᱮ ᱵᱚᱱ ᱠᱩᱞᱤ ᱧᱚᱜᱮᱭᱟ᱾ ᱟᱪᱪᱷᱟ ᱜᱚᱢᱠᱮ, ᱢᱟᱥᱮ ᱟᱞᱮ ᱢᱟᱞᱮ ᱢᱮᱱ ᱠᱮᱫ ᱜᱮᱭᱟ, ᱟᱵᱮᱱᱟᱜ ᱢᱚᱪᱟ ᱟᱲᱟᱝ ᱛᱮ ᱵᱟᱲᱟᱭ ᱥᱟᱱᱟ ᱠᱟᱱᱟ, ᱱᱚᱰᱮ ᱡᱟᱦᱟᱸᱭ ᱠᱚᱠᱚ ᱦᱤᱡᱩᱜᱼᱟ, ᱪᱮᱫ ᱞᱮᱠᱟ ᱟᱠᱚ ᱟᱛᱟᱝ ᱫᱟᱨᱟᱢ ᱨᱮ ᱥᱮ ᱡᱟᱦᱟᱱᱟᱜ ᱚᱥᱩᱵᱤᱫᱷᱟ ᱠᱚ ᱦᱩᱭᱩᱜᱼᱟ ᱥᱮ ᱪᱮᱫ ᱞᱮᱠᱟ, ᱥᱮ ᱚᱠᱟ ᱞᱮᱠᱟ ᱟᱯᱮ ᱱᱚᱰᱮ ᱯᱮ ᱟᱛᱟᱝ ᱫᱟᱨᱟᱢᱮᱫ ᱠᱚᱣᱟ, ᱠᱟᱹᱴᱤᱡ ᱵᱮᱱ ᱞᱟᱹᱭᱟ? ᱦᱮᱸ, ᱱᱚᱰᱮ ᱟᱞᱮ ᱟᱛᱟᱝ ᱫᱟᱨᱟᱢ ᱫᱚ ᱟᱹᱰᱤ ᱢᱚᱡᱽ ᱪᱮᱦᱨᱟ ᱞᱮ ᱟᱛᱟᱝ ᱫᱟᱨᱟᱢ ᱠᱚᱣᱟ᱾ ᱡᱚᱢ ᱧᱩ ᱟᱹᱰᱤ ᱪᱮᱦᱨᱟ ᱵᱮᱵᱚᱥᱛᱷᱟ ᱢᱮᱱᱟᱜ ᱛᱟᱞᱮᱭᱟ᱾ ᱡᱩᱫᱤ ᱦᱚᱨ ᱵᱟᱠᱚ ᱫᱤᱥᱟᱹᱭᱟ, ᱟᱛᱨᱟ ᱫᱷᱩᱨ ᱪᱟᱞᱟᱣ ᱠᱟᱛᱮ ᱞᱮ ᱨᱤᱥᱤᱵᱷ ᱠᱚᱣᱟ, ᱨᱤᱥᱤᱵᱷ ᱠᱟᱛᱮ ᱞᱮ ᱟᱹᱜᱩ ᱠᱚᱣᱟ᱾ ᱱᱚᱣᱟ ᱤᱫᱤ ᱠᱟᱛᱮ ᱫᱚ ᱠᱳᱱᱳ ᱚᱥᱩᱵᱤᱫᱷᱟ ᱵᱟᱝ ᱦᱩᱭᱩᱜ ᱛᱟᱠᱚᱣᱟ᱾ ᱟᱵᱚ ᱥᱟᱱᱛᱟᱲ ᱵᱚᱭᱦᱟ ᱠᱚ ᱥᱩᱨ ᱥᱟᱺᱜᱤᱧ ᱠᱷᱚᱱ ᱠᱚ ᱦᱤᱡᱩᱜᱼᱟ, ᱡᱩᱫᱤ ᱟᱹᱞᱤᱧ ᱴᱷᱮᱱ ᱠᱚ ᱡᱳᱜᱟᱡᱳᱜᱽ ᱠᱮᱫᱟ ᱥᱮ ᱱᱚᱣᱟ ᱫᱟᱨᱟᱦᱟᱨᱟ ᱨᱤᱥᱳᱨᱴ ᱨᱮᱠᱚ ᱯᱷᱳᱱ ᱠᱮᱫᱟ, ᱟᱫᱚ ᱟᱹᱞᱤᱧ ᱟᱡᱳᱫᱤᱭᱟᱹ ᱦᱩᱭᱩᱜ, ᱱᱚᱛᱮ ᱟᱲᱥᱟ ᱦᱩᱭᱩᱜ, ᱱᱚᱛᱮ ᱵᱟᱜᱽᱢᱩᱱᱰᱤ ᱦᱩᱭᱩᱜ, ᱟᱹᱞᱤᱧ ᱦᱚᱸ ᱨᱤᱥᱤᱵᱷ ᱞᱟᱹᱜᱤᱫ ᱛᱮᱭᱟᱨ ᱦᱮᱱᱟᱜ ᱞᱤᱧᱟᱹ᱾ ᱟᱨ ᱟᱪᱪᱷᱟ ᱜᱚᱢᱠᱮ, ᱱᱚᱰᱮ ᱫᱟᱨᱟᱦᱟᱨᱟ ᱨᱤᱥᱳᱨᱴ ᱨᱮᱢᱟ ᱠᱚ ᱦᱤᱡᱩᱜ ᱜᱮᱭᱟ, ᱢᱮᱱᱠᱷᱟᱱ ᱟᱵᱚᱣᱟᱜ ᱟᱜᱟᱢᱟᱱᱟᱜ ᱱᱟᱜᱟᱢᱟᱱᱟᱜ ᱴᱷᱟᱶ ᱪᱮᱫ ᱠᱚ ᱢᱮᱱᱟᱜᱼᱟ ᱱᱚᱣᱟ ᱟᱡᱳᱫᱤᱭᱟᱹ ᱵᱩᱨᱩ ᱨᱮ, ᱡᱟᱦᱟᱸ ᱧᱮᱞ ᱞᱟᱹᱜᱤᱫ ᱥᱟᱺᱜᱤᱧ ᱫᱤᱥᱚᱢ ᱠᱷᱚᱱ ᱟᱵᱚᱨᱮᱱ ᱠᱷᱮᱨᱣᱟᱞ ᱟᱹᱫᱤᱵᱟᱹᱥᱤ ᱵᱚᱭᱦᱟ ᱠᱚᱠᱚ ᱦᱤᱡᱩᱜᱼᱟ? ᱪᱮᱫ ᱠᱚ ᱢᱮᱱᱟᱜᱼᱟ ᱚᱱᱠᱟᱱᱟᱜ ᱧᱮᱞ ᱥᱟᱸᱜᱮ ᱞᱮᱠᱟ? ᱧᱮᱞ ᱥᱟᱸᱜᱮ ᱞᱮᱠᱟ ᱛᱮᱫᱚ ᱢᱮᱱᱟᱜ ᱛᱟᱵᱚᱱᱟ ᱦᱟᱸᱜ ᱥᱩᱛᱟᱹᱱ ᱴᱟᱺᱰᱤ, ᱞᱚᱼᱵᱤᱨ ᱡᱟᱦᱟᱸ ᱵᱟᱹᱭᱥᱤ ᱥᱩᱛᱟᱹᱱ ᱴᱟᱺᱰᱤ, ᱟᱨ ᱧᱩᱢ ᱧᱩᱛᱩᱢ ᱞᱮᱠᱟᱛᱮ ᱦᱟᱸᱜ ᱫᱟᱹᱣᱲᱟᱹ ᱵᱩᱨᱩ ᱢᱮᱱᱛᱮ, ᱟᱫᱚ ᱫᱤᱠᱩ ᱫᱚᱠᱚ ᱢᱮᱛᱟᱜ ᱠᱟᱱᱟ ᱪᱟᱢᱴᱟ ᱵᱩᱨᱩ, ᱟᱨ ᱟᱵᱚ ᱥᱟᱱᱛᱟᱲ ᱛᱮᱫᱚ ᱵᱚᱱ ᱢᱮᱛᱟᱜ ᱠᱟᱱᱟ ᱫᱟᱹᱣᱲᱟᱹ ᱵᱩᱨᱩ᱾ ᱦᱮᱸ, ᱤᱱᱟᱹ ᱠᱚᱜᱮ ᱦᱟᱸᱜ ᱧᱮᱞ ᱛᱮᱭᱟᱜ ᱢᱮᱱᱟᱜᱼᱟ᱾ ᱟᱨ ᱵᱩᱨᱩ ᱠᱚᱢᱟ ᱟᱹᱰᱤ ᱜᱟᱱ ᱜᱮ ᱢᱮᱱᱟᱜᱼᱟ, ᱟᱨ ᱚᱱᱠᱟ ᱢᱟᱱᱮ ᱤᱭᱟᱹ ᱫᱚ ᱧᱮᱞ ᱞᱮᱠᱟᱱ ᱯᱚᱭᱮᱱᱴ ᱠᱚ ᱛᱟᱵᱚᱱ ᱫᱚ ᱡᱟᱦᱟᱸ ᱴᱩᱨᱤᱥᱴ ᱥᱯᱚᱴ ᱠᱚ, ᱱᱚᱣᱟ ᱠᱚᱫᱚ ᱵᱟᱢᱱᱤ ᱡᱷᱚᱨᱱᱟ ᱢᱮᱱᱟᱜᱼᱟ, ᱟᱯᱟᱨ ᱰᱮᱢ ᱞᱳᱣᱟᱨ ᱰᱮᱢ ᱢᱮᱱᱟᱜᱼᱟ, ᱦᱮᱸ, ᱴᱷᱩᱲᱜᱟᱹ ᱱᱟᱞᱟ ᱢᱮᱱᱟᱜᱼᱟ᱾ ᱟᱹᱰᱤ ᱜᱟᱱ ᱜᱮ ᱥᱟᱱᱛᱟᱲ ᱢᱮᱱᱟᱜ ᱵᱚᱱᱟ, ᱟᱹᱰᱤ ᱜᱟᱱ ᱜᱮ ᱠᱷᱮᱨᱣᱟᱞ ᱢᱮᱱᱟᱜ ᱵᱚᱱᱟ, ᱮᱴᱟᱜ ᱮᱴᱟᱜ ᱥᱴᱮᱴ ᱠᱷᱚᱱ ᱠᱚ ᱦᱤᱡᱩᱜ ᱜᱮᱭᱟ, ᱢᱮᱱᱠᱷᱟᱱ ᱡᱮᱦᱮᱛᱩ ᱟᱵᱚᱣᱟᱜ ᱱᱚᱰᱮ ᱱᱟᱜᱟᱢᱟᱱᱟᱜ ᱴᱷᱟᱶ ᱠᱟᱱᱟ ᱟᱨ ᱵᱚᱪᱷᱚᱨ ᱫᱤᱱ ᱨᱮ ᱱᱚᱰᱮ ᱥᱮᱸᱫᱽᱨᱟ ᱠᱚ ᱦᱤᱡᱩᱜᱼᱟ᱾ ᱟᱨ ᱚᱱᱟ ᱦᱚᱸ ᱢᱮᱱ ᱢᱮᱱᱟᱜᱼᱟ ᱡᱮ ᱵᱟᱝᱢᱟ ᱥᱮᱫᱟᱭ ᱦᱟᱲᱟᱢ ᱦᱟᱯᱲᱟᱢ ᱠᱚᱠᱚ ᱢᱮᱱᱟ, ᱡᱟᱦᱟᱸᱭ ᱜᱮ ᱚᱡᱳᱫᱤᱭᱟᱹ ᱥᱮᱸᱫᱽᱨᱟ ᱵᱟᱭ ᱥᱮᱱ ᱟᱠᱟᱱᱟ, ᱡᱟᱦᱟᱸᱭ ᱠᱚᱲᱟ ᱦᱚᱯᱚᱱ, ᱩᱱᱤ ᱫᱚ ᱮᱸᱜᱟᱛᱟᱜ ᱜᱚᱨᱵᱷᱚ ᱨᱮᱜᱮ ᱢᱮᱱᱟᱭᱟ᱾ ᱢᱟᱱᱮ ᱚᱱᱟ ᱠᱷᱟᱹᱛᱤᱨ ᱡᱚᱛᱚ ᱦᱚᱲ ᱜᱮ, ᱢᱟᱱᱮ ᱠᱚᱲᱟ ᱦᱚᱯᱚᱱ ᱡᱚᱱᱚᱢ ᱠᱟᱱᱟᱢ ᱢᱟᱱᱮ ᱟᱢ ᱫᱚ ᱚᱡᱳᱫᱤᱭᱟᱹ ᱥᱮᱸᱫᱽᱨᱟ ᱦᱤᱡᱩᱜ ᱜᱮ ᱞᱟᱜᱟᱣ ᱢᱮᱭᱟ, ᱱᱚᱝᱠᱟ ᱢᱤᱫᱴᱮᱱ ᱥᱮᱨᱣᱟ ᱞᱮᱠᱟ ᱛᱮᱦᱚᱸ ᱞᱟᱹᱭ ᱟᱲᱟᱝ ᱛᱟᱦᱮᱸ ᱠᱟᱱ ᱛᱟᱵᱚᱱᱟ᱾ ᱛᱚ ᱱᱚᱰᱮ ᱡᱟᱦᱟᱸ ᱦᱮᱡ ᱠᱟᱛᱮ ᱡᱟᱦᱟᱸ ᱠᱚᱠᱚ ᱧᱮᱞ ᱫᱟᱲᱮᱭᱟᱜᱼᱟ, ᱪᱮᱫ ᱚᱱᱠᱟᱱᱟᱜ ᱵᱚᱸᱜᱟ ᱵᱩᱨᱩ ᱴᱷᱟᱶ, ᱚᱱᱠᱟᱱᱟᱜ ᱪᱮᱫ ᱠᱚ ᱱᱟᱜᱟᱢ ᱢᱮᱱᱟᱜᱼᱟ? ᱦᱮᱸ, ᱱᱚᱰᱮ ᱦᱟᱸᱜ ᱧᱮᱞ ᱛᱮᱭᱟᱜ ᱫᱚ ᱟᱵᱚ ᱥᱩᱛᱟᱹᱱ ᱴᱟᱺᱰᱤ ᱴᱷᱮᱱ ᱢᱤᱫᱴᱟᱝ ᱵᱷᱚᱲᱵᱷᱩᱲᱤ ᱰᱟᱹᱰᱤ ᱢᱮᱱᱟᱜᱼᱟ, ᱚᱱᱟ ᱫᱚ ᱥᱤᱛᱟᱹ ᱰᱟᱹᱰᱤ ᱢᱮᱱᱛᱮ ᱵᱚᱱ ᱢᱮᱛᱟᱜ ᱠᱟᱱᱟ᱾ ᱦᱟᱹᱛᱤ ᱠᱷᱩᱱᱴᱟᱹᱣ ᱫᱷᱤᱨᱤ ᱢᱮᱱᱟᱜᱼᱟ, ᱟᱨ ᱜᱳᱞ ᱵᱩᱱᱩᱢ ᱢᱮᱱᱟᱜᱼᱟ, ᱚᱱᱟ ᱴᱷᱮᱱ ᱢᱤᱫ ᱱᱤᱠᱟᱹᱥ ᱛᱮ ᱜᱳᱞ ᱟᱹᱪᱩᱨ ᱞᱮᱠᱷᱟᱱ ᱚᱱᱟ ᱪᱟᱢᱯᱟ ᱵᱟᱦᱟ ᱧᱩᱨᱩᱜᱼᱟ᱾ ᱟᱫᱚ ᱚᱱᱟ ᱪᱟᱢᱯᱟ ᱵᱟᱦᱟ ᱫᱟᱨᱮ ᱫᱚ ᱜᱚᱡ ᱟᱠᱟᱱᱟ, ᱱᱤᱛᱚᱜ ᱫᱚ ᱦᱟᱸᱜ ᱵᱟᱹᱱᱩᱜ ᱛᱟᱵᱚᱱᱟ᱾ ᱦᱮᱸ, ᱟᱫᱚ ᱚᱱᱟ ᱠᱚ ᱢᱮᱱᱟᱜ ᱛᱟᱵᱚᱱᱟ᱾ ᱟᱨ ᱱᱚᱝᱠᱟ ᱧᱮᱞ ᱦᱩᱭ ᱠᱟᱱᱟ ᱡᱮ ᱟᱡᱳᱫᱤᱭᱟᱹ ᱵᱩᱨᱩ ᱨᱮ ᱢᱤᱫᱴᱟᱝ ᱥᱤᱛᱟᱹ ᱯᱟᱸᱡᱟ ᱢᱮᱱ ᱛᱮᱦᱚᱸ ᱫᱷᱤᱨᱤ ᱨᱮ ᱱᱤᱛ ᱦᱚᱸ ᱢᱮᱱᱟᱜᱼᱟ᱾ ᱟᱫᱚ ᱚᱱᱟ ᱫᱚ ᱦᱟᱸᱜ ᱟᱵᱚ ᱚᱱᱟ ᱟᱡᱳᱫᱤᱭᱟᱹ ᱠᱷᱚᱱ ᱚᱱᱟ ᱱᱟᱠᱷᱟ ᱥᱮᱱ ᱨᱮᱜᱮ ᱢᱮᱱᱟᱜ ᱛᱟᱵᱚᱱᱟ᱾ ᱟᱪᱪᱷᱟ, ᱦᱟᱹᱛᱤ ᱠᱷᱩᱱᱴᱟᱹᱣ ᱫᱷᱤᱨᱤ ᱵᱮᱱ ᱢᱮᱱ ᱠᱮᱫᱟ, ᱚᱱᱟ ᱫᱚ ᱪᱮᱫ ᱞᱮᱠᱟ? ᱫᱚᱢᱮ ᱢᱟᱨᱟᱝᱟ, ᱥᱩᱫᱷᱩ ᱫᱷᱤᱨᱤ ᱢᱚᱛᱚ ᱢᱮᱱᱟᱜᱼᱟ? ᱵᱟᱝ, ᱚᱱᱟ ᱫᱚ ᱦᱩᱰᱤᱧ ᱫᱷᱟᱨᱟ ᱜᱮᱭᱟ ᱫᱷᱤᱨᱤ ᱫᱚ, ᱛᱚ ᱚᱱᱟ ᱛᱚᱞ ᱞᱮᱫᱮᱭᱟ ᱠᱚ, ᱚᱱᱟ ᱛᱚᱞ ᱪᱤᱠᱷᱱᱟᱹ ᱢᱮᱱᱟᱜᱼᱟ, ᱟᱨ ᱫᱷᱤᱨᱤ ᱫᱚ ᱦᱩᱰᱤᱧ ᱜᱮᱭᱟ᱾ ᱦᱮᱸ᱾ ᱛᱚ ᱥᱟᱱᱟᱢ ᱫᱤᱥᱚᱢ ᱦᱚᱲ ᱟᱸᱡᱚᱢᱮᱜᱼᱟ ᱵᱚᱱ, ᱟᱹᱰᱤ ᱢᱟᱨᱟᱝ ᱟᱜᱟᱢᱟᱱᱟᱜ ᱱᱟᱜᱟᱢᱟᱱᱟᱜ ᱴᱷᱟᱶ ᱠᱟᱱᱟ᱾ ᱥᱮᱫᱟᱭ ᱵᱟᱝᱢᱟ ᱠᱚ ᱢᱮᱱᱮᱜᱼᱟ ᱡᱮ ᱵᱟᱝᱢᱟ ᱵᱚᱸᱜᱟ ᱡᱩᱜᱽ ᱨᱮ, ᱵᱚᱸᱜᱟ ᱫᱤᱥᱚᱢ ᱨᱮ ᱟᱵᱚ ᱥᱮᱫᱟᱭ ᱪᱮᱫ ᱞᱮᱠᱟ ᱠᱟᱛᱮ ᱪᱮᱠᱟ ᱞᱮᱜᱼᱟ ᱠᱚ, ᱚᱱᱟ ᱢᱟ ᱱᱟᱜᱟᱢᱟᱱᱟᱜ ᱟᱵᱚᱣᱟᱜ ᱚᱱᱠᱟᱱᱟᱜ ᱜᱟᱯᱟᱞᱢᱟᱨᱟᱣ ᱢᱮᱱᱟᱜ ᱜᱮᱭᱟ᱾ ᱢᱮᱱᱠᱷᱟᱱ ᱡᱟᱦᱟᱸᱭ ᱞᱟᱹᱭ ᱠᱮᱜᱼᱟ ᱜᱚᱞ ᱵᱩᱱᱩᱢ, ᱢᱟᱱᱮ ᱡᱟᱦᱟᱸ ᱥᱤᱴᱤᱭᱟᱵᱚᱱ ᱥᱮ, ᱡᱟᱦᱟᱸ ᱢᱚᱪᱟ ᱛᱮᱵᱚᱱ ᱜᱚᱞᱟ, ᱥᱮᱫᱟᱭ ᱠᱚ ᱜᱚᱞᱮᱫ ᱛᱟᱦᱮᱸ ᱠᱟᱱᱟ, ᱱᱮᱛᱟᱨ ᱫᱚ ᱠᱚᱢ ᱤᱫᱤ ᱟᱠᱟᱱᱟ᱾ ᱢᱮᱱᱠᱷᱟᱱ ᱚᱱᱟ ᱡᱩᱫᱤ ᱡᱟᱦᱟᱸ ᱵᱩᱱᱩᱢ ᱢᱮᱱᱟᱜᱼᱟ, ᱚᱱᱟ ᱵᱩᱱᱩᱢ ᱫᱷᱟᱨᱮ ᱫᱷᱟᱨᱮ ᱛᱮ ᱡᱩᱫᱤ ᱜᱚᱞ ᱠᱟᱛᱮ ᱮᱢ ᱟᱹᱪᱩᱨᱚᱜᱼᱟ, ᱢᱤᱫ ᱥᱟᱦᱮᱫ ᱵᱚᱱᱫᱚ ᱠᱟᱛᱮ ᱢᱤᱫ ᱱᱤᱥᱥᱟᱥ ᱛᱮ ᱡᱩᱫᱤᱢ ᱟᱹᱪᱩᱨᱚᱜᱼᱟ, ᱚᱸᱰᱮ ᱪᱟᱢᱯᱟ ᱵᱟᱦᱟ, ᱦᱳᱭ, ᱚᱱᱟ ᱪᱟᱢᱯᱟ ᱵᱟᱦᱟ ᱫᱟᱨᱮ ᱛᱟᱦᱮᱸ ᱠᱟᱱᱟ᱾ ᱚᱱᱟ ᱪᱟᱢᱯᱟ ᱵᱟᱦᱟ ᱡᱩᱫᱤ ᱜᱳᱞ ᱠᱟᱛᱮᱢ ᱟᱹᱪᱩᱨᱚᱜᱼᱟ ᱢᱤᱫ ᱱᱤᱠᱟᱹᱥ ᱛᱮ, ᱛᱟᱦᱚᱞᱮ ᱠᱷᱟᱱ ᱪᱟᱢᱯᱟ ᱵᱟᱦᱟ ᱟᱡ ᱛᱮᱜᱮ ᱧᱩᱨᱩᱜᱼᱟ᱾ ᱛᱚ ᱱᱚᱝᱠᱟᱱᱟᱜ ᱴᱷᱟᱶ ᱠᱚ ᱢᱮᱱᱟᱜᱼᱟ, ᱟᱵᱚ ᱵᱚᱱ ᱧᱮᱞ ᱥᱟᱸᱜᱮᱭ ᱢᱟ᱾ ᱱᱚᱰᱮ ᱟᱹᱰᱤ ᱜᱟᱱ ᱱᱚᱝᱠᱟᱱᱟᱜ ᱥᱯᱚᱴ ᱢᱮᱱᱟᱜ ᱛᱟᱵᱚᱱᱟ, ᱡᱟᱦᱟᱸ ᱫᱚ ᱟᱯᱟᱨ ᱰᱮᱢ, ᱞᱳᱣᱟᱨ ᱰᱮᱢ, ᱱᱚᱰᱮ ᱡᱟᱦᱟᱸ ᱥᱩᱛᱟᱹᱱ ᱴᱟᱺᱰᱤ ᱢᱮᱱᱟᱜ ᱛᱟᱵᱚᱱᱟ, ᱥᱤᱛᱟᱹ ᱱᱟᱞᱟ ᱢᱮᱱᱟᱜ ᱛᱟᱵᱚᱱᱟ, ᱵᱟᱢᱱᱤ ᱡᱷᱟᱨᱱᱟ ᱢᱮᱱᱟᱜ ᱛᱟᱵᱚᱱᱟ, ᱡᱟᱦᱟᱸ ᱫᱚ ᱵᱷᱩᱲᱵᱷᱩᱲᱟᱹᱣ ᱨᱟᱠᱟᱵᱼᱟ, ᱚᱱᱟ ᱵᱷᱩᱲᱵᱷᱩᱲᱤ ᱰᱟᱹᱰᱤ ᱢᱮᱱᱟᱜᱼᱟ᱾ ᱚᱱᱟ ᱥᱟᱶᱛᱮ ᱜᱳᱞ ᱵᱩᱱᱩᱢ ᱢᱮᱱᱟᱜᱼᱟ, ᱡᱟᱦᱟᱸ ᱫᱚ ᱢᱤᱫ ᱱᱤᱠᱟᱹᱥ ᱛᱮᱢ ᱜᱳᱞ ᱟᱹᱪᱩᱨ ᱞᱮᱠᱷᱟᱱ, ᱥᱟᱦᱮᱫ ᱵᱚᱱᱫᱚ ᱠᱟᱛᱮ ᱡᱩᱫᱤᱢ ᱥᱤᱴᱤᱢ ᱢᱟᱨᱟᱣᱟ ᱟᱨᱮᱢ ᱜᱳᱞ ᱟᱹᱪᱩᱨᱚᱜᱼᱟ ᱥᱮ, ᱚᱸᱰᱮ ᱡᱟᱦᱟᱸ ᱪᱟᱢᱯᱟ ᱵᱟᱦᱟ ᱢᱤᱫ ᱫᱟᱨᱮ ᱛᱟᱦᱮᱸ ᱠᱟᱱᱟ, ᱮᱠᱷᱚᱱ ᱫᱚ ᱵᱟᱹᱱᱩᱜᱼᱟ, ᱫᱩᱠ ᱨᱮᱱᱟᱜ ᱠᱟᱛᱷᱟ ᱠᱟᱱᱟ, ᱚᱱᱟ ᱪᱟᱢᱯᱟ ᱵᱟᱦᱟ ᱟᱡ ᱛᱮᱜᱮ ᱧᱩᱨᱩᱜᱼᱟ᱾ ᱟᱨ ᱡᱟᱦᱟᱸ ᱦᱟᱹᱛᱤ ᱠᱷᱩᱱᱴᱟᱹ ᱫᱷᱤᱨᱤ ᱢᱮᱱᱟᱜᱼᱟ, ᱚᱸᱰᱮ ᱡᱟ ᱵᱟᱝᱢᱟ ᱚᱱᱟ ᱫᱷᱤᱨᱤ ᱨᱮᱦᱚᱸ ᱮᱠᱷᱚᱱᱳ ᱦᱟᱹᱛᱤ ᱠᱚ ᱛᱚᱞ ᱠᱟᱫᱮ ᱞᱮᱠᱟ, ᱢᱤᱫᱴᱮᱱ ᱫᱷᱤᱨᱤ ᱠᱚ ᱛᱚᱞ ᱞᱮᱫ ᱞᱮᱠᱟ ᱱᱚᱝᱠᱟᱱᱟᱜ ᱢᱤᱫᱴᱮᱱ ᱪᱤᱱᱦᱟᱹ ᱦᱚᱸ ᱢᱮᱱᱟᱜᱼᱟ ᱢᱮᱱᱛᱮ ᱜᱚᱢᱠᱮ ᱞᱟᱹᱭᱮᱜᱼᱟ᱾ ᱛᱚ ᱚᱱᱟ ᱠᱷᱟᱹᱛᱤᱨ ᱜᱮ ᱱᱚᱣᱟ ᱢᱤᱫᱴᱮᱱ ᱱᱟᱜᱟᱢᱟᱱᱟᱜ ᱴᱷᱟᱶ ᱠᱟᱱ ᱛᱟᱵᱚᱱᱟ, ᱱᱚᱣᱟ ᱚᱡᱳᱫᱤᱭᱟᱹ ᱵᱩᱨᱩ᱾ ᱱᱚᱰᱮ ᱵᱚᱱ ᱦᱤᱡᱩᱜ ᱢᱟ᱾ ᱟᱨ ᱩᱱ ᱢᱟᱨᱟᱝ ᱵᱩᱨᱩ ᱨᱮ ᱛᱟᱦᱟᱢ ᱛᱟᱹᱠᱩᱡ ᱦᱟᱸᱰᱮ ᱱᱟᱰᱮ ᱟᱵᱚ ᱚᱠᱟ ᱨᱮᱵᱚᱱ ᱪᱮᱠᱟ ᱵᱟᱲᱟᱭᱟ, ᱤᱞᱮᱠᱴᱨᱤᱥᱤᱴᱤ ᱨᱮᱱᱟᱜ ᱯᱨᱚᱵᱞᱮᱢ ᱠᱚ ᱢᱮᱱᱟᱜᱼᱟ, ᱢᱮᱱᱠᱷᱟᱱ ᱡᱚᱛᱚ ᱵᱩᱨᱩ, ᱟᱵᱚ ᱜᱚᱴᱟ ᱵᱩᱨᱩ ᱫᱟᱬᱟ ᱠᱟᱛᱮᱫ ᱡᱟᱦᱟᱸ ᱛᱤᱱᱟᱹᱜ ᱡᱟᱭᱜᱟ ᱨᱮᱜᱮ ᱡᱟᱦᱟᱸ ᱴᱷᱮᱡ ᱜᱮᱵᱚᱱ ᱛᱟᱦᱮᱱ ᱢᱟ, ᱱᱩᱭ ᱜᱚᱢᱠᱮ ᱡᱩᱫᱤ ᱠᱚᱱᱴᱟᱠᱴ ᱱᱟᱢᱵᱟᱨ ᱟᱵᱚ ᱵᱚᱱ ᱠᱩᱞᱤᱭᱮᱭᱟ, ᱡᱩᱫᱤ ᱟᱭᱟᱜ ᱟᱯᱚᱛᱛᱤ ᱵᱟᱝ ᱛᱟᱦᱮᱱᱟ, ᱞᱟᱹᱭ ᱫᱟᱲᱮᱭᱟᱵᱚᱱᱟᱭ᱾ ᱱᱚᱣᱟ ᱫᱟᱨᱟᱦᱟᱨᱟ ᱨᱤᱥᱳᱨᱴ ᱨᱮ ᱟᱵᱚᱭ ᱨᱤᱥᱤᱵᱷ ᱵᱚᱱᱟ ᱟᱨ ᱟᱹᱰᱤ ᱱᱟᱯᱟᱭ ᱚᱲᱟᱜ ᱨᱮᱱ ᱜᱤᱫᱽᱨᱟᱹ ᱞᱮᱠᱟ ᱠᱟᱛᱮ ᱟᱵᱚ ᱱᱚᱰᱮ ᱵᱚᱱ ᱛᱟᱦᱮᱸ ᱫᱟᱲᱮᱭᱟᱜᱼᱟ᱾ ᱛᱚ ᱜᱚᱢᱠᱮ, ᱡᱩᱫᱤ ᱟᱵᱮᱱᱟᱜ ᱟᱯᱚᱛᱛᱤ ᱵᱟᱝ ᱛᱟᱦᱮᱱᱟ, ᱠᱚᱱᱴᱟᱠᱴ ᱱᱟᱢᱵᱟᱨ ᱵᱮᱱ ᱞᱟᱹᱭ ᱫᱟᱲᱮᱭᱟᱜᱼᱟ? ᱟᱹᱞᱤᱧᱟᱜ ᱫᱚ ᱦᱟᱸᱜ ᱠᱚᱱᱴᱟᱠᱴ ᱱᱚᱢᱵᱚᱨ ᱫᱚ 6295203242᱾ ᱟᱨ ᱱᱚᱣᱟ ᱨᱤᱥᱳᱨᱴ ᱨᱮᱱᱟᱜ ᱡᱟᱦᱟᱸ ᱠᱟᱱᱟ, ᱚᱱᱟ ᱫᱚ ᱦᱟᱸᱰᱮ ᱯᱳᱥᱴᱟᱨ ᱨᱮ ᱦᱟᱸᱜ ᱚᱞ ᱦᱮᱱᱟᱜᱼᱟ, ᱚᱱᱟ ᱫᱚ ᱢᱩᱠᱷᱚᱥᱛᱚ ᱵᱟᱹᱱᱩᱜ ᱛᱟᱹᱞᱤᱧᱟ᱾ ᱦᱮᱸ᱾ ᱛᱚ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ, ᱟᱨ ᱱᱩᱭ ᱜᱚᱢᱠᱮ ᱪᱮᱫ ᱧᱩᱛᱩᱢ ᱦᱟᱸᱜ ᱵᱮᱱ ᱞᱟᱹᱭ ᱠᱮᱜᱼᱟ? ᱫᱩᱨᱡᱳᱫᱷᱚᱱ ᱦᱮᱢᱵᱨᱚᱢ᱾ ᱫᱩᱨᱡᱳᱫᱷᱚᱱ ᱦᱮᱢᱵᱨᱚᱢ ᱜᱚᱢᱠᱮ ᱫᱚ ᱱᱚᱝᱠᱟᱱᱤᱡ ᱠᱟᱱᱟᱭ, ᱱᱚᱣᱟ ᱡᱟᱦᱟᱸ ᱚᱡᱚᱫᱤᱭᱟᱹ ᱵᱩᱨᱩ ᱨᱮ ᱛᱚᱯᱟᱣᱟᱠᱟᱱ, ᱫᱟᱯᱟᱞ ᱟᱠᱟᱱ ᱡᱟᱦᱟᱸ ᱛᱤᱱᱟᱹᱜ ᱠᱟᱛᱷᱟ ᱢᱮᱱᱟᱜᱼᱟ, ᱚᱠᱟ ᱠᱚᱨᱮ ᱫᱚ ᱵᱟᱜᱟᱦᱤ ᱛᱟᱦᱮᱱᱟ, ᱚᱠᱟ ᱠᱚᱨᱮ ᱫᱚ ᱱᱤᱪᱚᱞ ᱛᱟᱦᱮᱱᱟ, ᱚᱠᱟ ᱠᱚᱨᱮ ᱫᱚ ᱱᱤᱨᱚᱲ ᱵᱩᱡᱩᱜᱼᱟ, ᱜᱚᱢᱦᱮᱲ ᱵᱩᱡᱩᱜᱼᱟ, ᱡᱚᱛᱚ ᱱᱚᱣᱟ ᱨᱮᱱ, ᱢᱟᱱᱮ ᱱᱚᱣᱟ ᱚᱡᱚᱫᱤᱭᱟᱹ ᱵᱩᱨᱩ ᱨᱮᱱ ᱥᱮᱨ ᱠᱟᱱᱟᱭ, ᱢᱤᱫ ᱠᱟᱛᱷᱟ ᱨᱮ ᱢᱮᱱ ᱜᱟᱱᱚᱜᱼᱟ᱾ ᱯᱨᱚᱛᱛᱮᱠᱴᱤ ᱡᱟᱭᱜᱟ ᱨᱮ, ᱯᱨᱚᱛᱛᱮᱠᱴᱤ ᱟᱱᱟᱪᱮ ᱠᱟᱱᱟᱪᱮ, ᱯᱨᱚᱛᱛᱮᱠᱴᱤ ᱫᱟᱱᱟᱝ ᱡᱟᱯᱟᱜ ᱠᱚᱨᱮ, ᱥᱚᱸᱜᱷᱟ ᱠᱚᱨᱮ ᱜᱚᱴᱟ ᱜᱮ ᱤᱫᱤ ᱫᱟᱲᱮᱭᱟᱵᱚᱱᱟ᱾ ᱚᱱᱠᱟᱱᱤᱡ ᱢᱤᱫ ᱜᱚᱢᱠᱮ ᱠᱟᱱᱟᱭ᱾ ᱛᱚ ᱱᱚᱰᱮ ᱵᱚᱱ ᱦᱤᱡᱩᱜ ᱢᱟ᱾ ᱟᱨ ᱱᱩᱭ ᱜᱚᱢᱠᱮ ᱟᱭᱢᱟ ᱥᱟᱨᱦᱟᱣ, ᱟᱹᱰᱤ ᱱᱟᱯᱟᱭ ᱟᱭᱟᱜ ᱡᱟᱦᱟᱸ ᱵᱤᱦᱮᱵᱤᱭᱟᱨᱥ ᱱᱚᱰᱮ ᱛᱟᱦᱮᱸ ᱠᱟᱱᱟ, ᱟᱞᱮ ᱵᱚᱭᱦᱟ ᱞᱮᱠᱟ ᱠᱟᱛᱮᱫ ᱱᱚᱰᱮ ᱟᱞᱮ ᱟᱛᱟᱝ ᱫᱟᱨᱟᱢ ᱠᱮᱫ ᱞᱮᱭᱟ, ᱛᱟᱦᱮᱸᱭᱮᱱᱟᱞᱮ ᱟᱨ ᱛᱮᱦᱮᱧ ᱱᱚᱜᱼᱚᱭ ᱵᱤᱫᱟᱹ ᱞᱮ ᱦᱟᱛᱟᱣᱮᱜᱼᱟ᱾ ᱟᱨ ᱡᱟᱦᱟᱸ ᱯᱷᱳᱱ ᱱᱚᱢᱵᱚᱨ ᱠᱟᱱᱟ, ᱱᱚᱣᱟ ᱨᱮᱵᱚᱱ ᱠᱚᱱᱴᱟᱠᱴ ᱢᱟ, ᱟᱵᱚ ᱜᱚᱢᱠᱮ ᱟᱨᱟᱢ ᱥᱮ ᱨᱤᱥᱤᱵᱷ ᱵᱚᱱᱟ᱾ ᱟᱨ ᱥᱟᱶᱛᱮ ᱨᱤᱥᱳᱨᱴ ᱨᱮᱱ ᱢᱟᱹᱞᱤᱠ ᱡᱟᱦᱟᱸᱭ ᱠᱟᱱᱟ, ᱩᱱᱤ ᱦᱚᱸ ᱥᱟᱱᱛᱟᱲ ᱠᱟᱱ ᱜᱮᱭᱟᱭ᱾ ᱛᱚ ᱫᱤᱥᱚᱢ ᱦᱚᱲ, ᱡᱟᱦᱟᱸ ᱟᱨᱚ ᱢᱤᱫᱴᱮᱱ ᱚᱱᱠᱟᱱᱟᱜ ᱢᱤᱫᱴᱮᱱ ᱡᱤᱱᱤᱥ ᱢᱮᱱᱟᱜᱼᱟ, ᱡᱟᱦᱟᱸ ᱫᱚ ᱫᱟᱲᱮ ᱵᱤᱰᱟᱹᱣ ᱫᱷᱤᱨᱤ᱾ ᱥᱮᱫᱟᱭ ᱢᱟ ᱟᱹᱫᱤᱵᱟᱹᱥᱤ ᱠᱚ ᱯᱩᱨᱟᱹ ᱥᱚᱠᱛᱚ ᱵᱚᱱ ᱛᱟᱦᱮᱸ ᱠᱟᱱᱟ, ᱠᱮᱴᱮᱡ ᱵᱚᱱ ᱛᱟᱦᱮᱸ ᱠᱟᱱᱟ, ᱡᱟᱦᱟᱸ ᱠᱷᱟᱹᱛᱤᱨ ᱟᱵᱚ ᱜᱮ ᱵᱤᱨ ᱵᱩᱨᱩ ᱵᱚᱱ ᱢᱟᱜ ᱞᱮᱜᱼᱟ ᱟᱨ ᱟᱹᱛᱩ ᱰᱤᱦᱟᱹ ᱵᱚᱱ ᱵᱮᱱᱟᱣ ᱞᱮᱜᱼᱟ᱾ ᱚᱱᱠᱟᱜᱮ ᱱᱚᱣᱟ ᱚᱡᱚᱫᱤᱭᱟᱹ ᱵᱩᱨᱩ ᱨᱮ ᱢᱤᱫᱴᱮᱱ ᱫᱷᱤᱨᱤ ᱢᱮᱱᱟᱜᱼᱟ, ᱚᱱᱟ ᱫᱷᱤᱨᱤ ᱨᱮ ᱡᱟᱦᱟᱸᱭ ᱜᱮ ᱫᱟᱲᱮᱭ ᱫᱮᱠᱷᱟᱣ ᱫᱟᱲᱮᱭᱟᱜᱼᱟ, ᱡᱟᱦᱟᱸᱭ ᱜᱮ ᱛᱩᱞ ᱫᱟᱲᱮᱭᱟᱜᱼᱟ, ᱚᱱᱟ ᱡᱟᱦᱟᱸ ᱫᱟᱲᱮ ᱵᱤᱰᱟᱹᱣ ᱫᱷᱤᱨᱤ, ᱡᱟᱦᱟᱸᱭ ᱜᱮ ᱚᱱᱟ ᱫᱷᱤᱨᱤ ᱛᱩᱞ ᱫᱟᱲᱮᱭᱟᱜᱼᱟ ᱥᱮ, ᱩᱱᱤᱜᱮ ᱢᱤᱫᱴᱮᱱ ᱡᱩᱣᱟᱹᱱ ᱟᱨ ᱛᱟᱜᱚᱫ ᱦᱚᱲ ᱢᱮᱱᱛᱮ ᱞᱮᱠᱷᱟᱜᱼᱟ᱾ ᱟᱨ ᱥᱟᱹᱨᱤᱜᱮ ᱱᱩᱭ ᱥᱚᱠᱛᱤᱥᱟᱞᱤ ᱢᱤᱫᱴᱮᱱ ᱡᱤᱛᱠᱟᱹᱨᱤᱭᱟᱹ, ᱞᱟᱹᱲᱦᱟᱹᱭ ᱞᱟᱹᱲᱩᱠᱟ ᱢᱤᱫᱴᱮᱱ ᱦᱚᱲ ᱠᱟᱱᱟᱭ ᱢᱮᱱᱛᱮ ᱟᱡ ᱮ ᱞᱮᱠᱷᱟᱜᱼᱟ᱾ ᱚᱱᱠᱟᱱᱟᱜ ᱫᱷᱤᱨᱤ ᱠᱚᱦᱚᱸ ᱢᱮᱱᱟᱜᱼᱟ, ᱱᱚᱣᱟ ᱠᱚᱵᱚᱱ ᱧᱮᱞᱟ᱾ ᱛᱚ ᱜᱚᱢᱠᱮ ᱡᱩᱫᱤ ᱥᱚᱢᱚᱭ ᱮᱢᱟ ᱵᱚᱱᱟ, ᱱᱤᱦᱟᱹᱛᱤ ᱚᱱᱟ ᱠᱚᱦᱚᱸ ᱵᱚᱱ ᱧᱮᱞᱟ, ᱛᱟᱺᱜᱤ ᱨᱮᱵᱚᱱ ᱛᱟᱦᱮᱱ ᱢᱟ᱾ ᱵᱟᱠᱷᱟᱱ ᱥᱟᱶᱛᱟ ᱮᱵᱷᱮᱱ ᱛᱟᱭᱚᱢ ᱫᱟᱨᱟᱢᱮ ᱫᱮᱠᱷᱟᱣ ᱟᱵᱚᱱᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱱᱚᱣᱟ ᱠᱚ ᱠᱟᱛᱷᱟ ᱵᱚᱱ ᱨᱚᱯᱚᱲᱮᱱᱟ᱾ ᱛᱟᱺᱜᱤ ᱨᱮᱠᱚ ᱛᱟᱦᱮᱱ ᱛᱟᱵᱚᱱᱟ, ᱚᱯᱮᱠᱠᱷᱟ ᱵᱚᱱᱟ ᱠᱚ, ᱦᱤᱡᱩᱜ ᱛᱟᱵᱚᱱ ᱯᱮ ᱱᱚᱣᱟ ᱟᱱᱟᱞ ᱜᱚᱱᱟᱞ ᱫᱟᱨᱟᱦᱟᱨᱟ ᱵᱟᱫᱚᱞᱤ ᱨᱤᱥᱳᱨᱴ ᱛᱮ᱾ ᱛᱚ ᱴᱷᱤᱠ ᱜᱮᱭᱟ, ᱢᱟ ᱜᱨᱟᱣᱩᱱᱰ ᱡᱤᱨᱳ ᱨᱤᱯᱳᱨᱴ ᱱᱚᱰᱮ ᱜᱮᱵᱚᱱ ᱠᱮᱪᱮᱫᱮᱜᱼᱟ᱾ ᱛᱚ ᱜᱚᱢᱠᱮ, ᱢᱟ ᱟᱵᱮᱱᱟᱜ ᱱᱚᱣᱟ ᱫᱟᱢᱟᱱ ᱥᱚᱢᱚᱭ ᱮᱢ ᱞᱟᱹᱜᱤᱫ ᱟᱨ ᱡᱟᱦᱟᱸ ᱛᱤᱱᱟᱹᱜ ᱱᱚᱝᱠᱟ ᱴᱩᱨᱤᱥᱴ ᱠᱚᱠᱚ ᱦᱤᱡᱩᱜ ᱛᱟᱵᱚᱱᱟ, ᱱᱩᱠᱩ ᱱᱟᱯᱟᱭ ᱫᱮᱵᱟ ᱥᱮᱵᱟ ᱞᱟᱹᱜᱤᱫ ᱟᱵᱮᱱ ᱟᱭᱢᱟ ᱥᱟᱨᱦᱟᱣ ᱟᱨ ᱡᱚᱦᱟᱨ ᱞᱮ ᱪᱟᱞ ᱟᱵᱮᱱᱟ᱾ ᱟᱹᱰᱤ ᱟᱹᱰᱤ ᱡᱚᱦᱟᱨ ᱜᱮ, ᱥᱟᱭ ᱥᱟᱭ ᱡᱚᱦᱟᱨ᱾